ᱱᱚᱣᱟ ᱫᱚ ᱵᱟᱹᱨᱩᱫ ᱠᱟᱱᱟ ᱵᱟᱹᱵᱩ᱾ ᱵᱟᱹᱨᱩᱫ ᱠᱟᱱᱟ, ᱪᱮᱫ ᱪᱤᱠᱟᱹ ᱦᱩᱭᱩᱜᱼᱟ ᱱᱚᱣᱟ ᱫᱚ ᱟᱫᱚ? ᱩᱱᱟᱹᱜ ᱡᱤᱞᱤᱧ ᱦᱳᱭ, ᱚᱱᱟ ᱥᱟᱶ ᱠᱚ ᱟᱹᱜᱩ ᱟᱠᱟᱫ᱾ ᱵᱟᱹᱭ ᱵᱟᱹᱭ ᱛᱮ ᱞᱟᱜᱟᱣ ᱢᱮ᱾ ᱦᱟᱱᱮ, ᱦᱟᱱᱮ᱾ ᱩᱠᱩᱨᱤᱡ ᱪᱟᱵᱟᱭᱮᱱᱟ᱾ ᱦᱮᱯᱤ ᱫᱤᱣᱟᱞᱤ! ᱦᱮᱯᱤ ᱫᱤᱣᱟᱞᱤ! ᱡᱚᱵᱚᱨᱫᱚᱥᱛ ᱢᱚᱡᱟ ᱦᱩᱭᱩᱜ ᱠᱟᱱᱟ᱾ ᱡᱚᱵᱚᱨᱫᱚᱥᱛ ᱢᱚᱡᱟ ᱦᱩᱭᱩᱜ ᱠᱟᱱᱟ᱾ ᱠᱷᱟᱹᱞᱤ ᱤᱯᱤᱞ ᱠᱚ ᱧᱩᱨᱩᱜ ᱠᱟᱱᱟ ᱪᱮᱛᱟᱱ ᱠᱷᱚᱱᱟᱜ ᱜᱮ, ᱟᱨ ᱠᱚᱭᱚᱜ ᱟᱠᱟᱫ ᱠᱚᱣᱟ ᱞᱮ, ᱟᱨ ᱢᱟᱨᱟᱝ ᱢᱟᱨᱟᱝ ᱠᱚ᱾ ᱦᱮᱸ, ᱦᱮᱸ᱾ ᱤᱯᱤᱞ ᱟᱛᱟᱝ ᱠᱚᱯᱮ᱾ ᱤᱯᱤᱞ ᱟᱛᱟᱝ ᱠᱚᱢᱮ, ᱦᱮᱞᱳ᱾ ᱵᱷᱩᱵᱚᱱᱮᱥᱚᱨ ᱠᱟᱡᱩ ᱯᱷᱤᱞᱰ, ᱵᱷᱩᱵᱚᱱᱮᱥᱚᱨ ᱠᱟᱡᱩ ᱯᱷᱤᱞᱰ, ᱚᱱᱟ ᱥᱟᱶᱛᱮ ᱯᱩᱨᱟᱹ ᱢᱟᱱᱮ ᱫᱟᱹᱲᱟᱹᱢ ᱫᱟᱹᱲᱟᱹᱢ ᱞᱮ᱾ ᱱᱚᱣᱟ ᱫᱚ ᱢᱟᱹᱭᱤᱠ ᱠᱚ ᱞᱟᱜᱟᱣ ᱠᱟᱫᱟ᱾ ᱤᱧᱟᱹᱜ ᱨᱚᱲ ᱵᱟᱝ ᱟᱸᱡᱚᱢᱚᱜ ᱠᱟᱱᱟ ᱯᱟᱞᱮ᱾ ᱥᱤᱧ ᱥᱤᱸᱜᱟᱹᱲ ᱡᱟᱹᱞᱤ ᱧᱤᱫᱟᱹ ᱠᱟᱹᱯᱩᱨ ᱢᱩᱞᱤ᱾ ᱰᱤᱜᱽᱞᱟᱹ ᱰᱤᱜᱽᱞᱤ ᱫᱤᱯᱟᱵᱚᱞᱤ ᱩᱯᱚᱞᱚᱠᱠᱷᱮ᱾ ᱱᱚᱜᱼᱚᱭ ᱱᱚᱝᱠᱟ ᱵᱟᱦᱟ ᱠᱚ ᱯᱷᱩᱴᱟᱹᱣᱮᱫᱼᱟ ᱛᱟᱞᱮ᱾ ଠିକ୍ ଅଛି ସାର୍, ଯାଆନ୍ତୁ। ବର୍ତ୍ତମାନ ପୁରା ଡିଗଲା ଡିଗଲି ଚାଲିଛି ଆମର। ଦୀପାବଳି ଅଫର ᱨᱮ ᱛᱮᱦᱮᱧ ᱰᱟᱭᱵᱷᱟᱨ ᱮ ᱟᱹᱜᱩ ᱞᱮᱭᱟ, ᱡᱟᱦᱟᱸ ᱟᱹᱠᱤᱱᱟᱜ ᱠᱩᱥᱤ ᱨᱟᱹᱥᱠᱟᱹ ᱛᱟᱦᱮᱸ ᱠᱟᱱᱟ, ᱚᱱᱟ ᱥᱟᱶᱛᱮ ᱟᱵᱚ ᱦᱚᱸᱵᱚᱱ ᱧᱮᱞ ᱠᱮᱜᱼᱟ, ᱯᱩᱨᱟᱹ ᱠᱷᱟᱹᱞᱤ ᱤᱯᱤᱞ ᱠᱚᱠᱚ ᱨᱟᱠᱟᱵ ᱟᱠᱟᱱ ᱞᱮ ᱠᱷᱟᱹᱞᱤ ᱪᱷᱤᱛᱤ ᱵᱤᱛᱤ, ᱪᱷᱤᱛᱤ ᱵᱤᱛᱤ, ᱯᱩᱨᱟᱹ ᱪᱷᱤᱛᱤ ᱵᱤᱛᱤ᱾ ᱪᱤᱠᱟᱹ ᱠᱟᱱᱟ? ᱟᱨ ᱟᱞᱮ ᱨᱮᱱ ᱦᱟᱲᱟᱢ ᱛᱟᱹᱠᱤᱱ ᱢᱮᱱᱟᱜ ᱠᱤᱱᱟ, ᱜᱚᱲᱚᱢ ᱵᱩᱲᱦᱤ ᱦᱟᱲᱟᱢ ᱛᱟᱹᱠᱤᱱ ᱢᱮᱱᱟᱜ ᱠᱤᱱᱟ, ᱯᱩᱨᱟᱹ ᱢᱟᱱᱮ ᱰᱤᱜᱽᱞᱟᱹ ᱰᱤᱜᱽᱞᱤ᱾ ᱮ ᱢᱟ, ᱚᱠᱟ ᱠᱚᱨᱮ ᱯᱮ ᱡᱟᱛᱟᱨ ᱜᱚᱫ ᱤᱫᱤᱭᱟ ᱯᱮ ᱚᱱᱟ ᱫᱚ᱾ ᱪᱟᱞᱟᱣ᱾ ᱱᱚᱜᱼᱚᱭ ᱱᱚᱝᱠᱟ ᱞᱮ ᱵᱮᱱᱟᱣ ᱠᱟᱜᱼᱟ, ᱟᱫᱚ ᱵᱟᱝ ᱵᱟᱰᱟᱭ ᱦᱚᱲ ᱠᱚ᱾ ᱩᱛᱤ ᱥᱩᱛᱤ, ᱦᱮᱸ᱾ ᱟᱭᱳ, ᱟᱭᱳ, ᱱᱚᱰᱮ ᱫᱚ ᱟᱞᱚ ᱥᱮ᱾ ᱤᱧ ᱥᱩᱨ ᱨᱮᱫᱚ᱾ ᱮ ᱵᱟᱹᱵᱩ ᱚᱲᱟᱜ᱾ ᱪᱷᱚᱨ ᱪᱷᱚᱨᱮᱜᱼᱟ ᱠᱚ᱾ ᱱᱚᱛᱮ ᱨᱮ ᱢᱟᱨᱟᱝ ᱫᱟᱹᱭ, ᱦᱩᱰᱤᱧ ᱫᱟᱹᱭ, ᱦᱟᱹᱱᱤ ᱫᱚ ᱢᱩᱠᱷᱭᱚᱢᱚᱱᱛᱨᱤ ᱞᱮᱠᱟᱱᱤᱡ ᱠᱟᱱᱟ᱾ ᱟᱨ ᱱᱩᱭ ᱫᱚ ᱰᱟᱨᱞᱤᱝ, ᱰᱟᱨᱞᱤᱝ ᱠᱟᱱᱟ, ᱮᱠᱥᱠᱤᱭᱩᱡᱽ ᱢᱤ᱾ ᱟᱹᱰᱤ ᱯᱩᱨᱟᱹ ᱡᱤᱜᱽ ᱡᱟᱜᱽ ᱠᱟᱛᱮ ᱱᱟᱦᱟᱜ ᱱᱤᱛᱚᱜ ᱞᱤᱧ ᱤᱭᱟᱹ, ᱦᱳᱭ᱾ ᱦᱮᱸ, ᱵᱟᱭ ᱤᱭᱟᱹ ᱞᱮᱱᱟ, ᱰᱟᱭᱵᱷᱟᱨ ᱵᱟᱹᱵᱩ᱾ ᱧᱤᱫᱟᱹ ᱰᱤᱜᱽᱞᱤ ᱰᱤᱜᱽᱞᱤ, ᱛᱮᱦᱮᱧ ᱫᱚ ᱞᱚ ᱨᱮᱦᱚᱸ ᱵᱟᱠᱚ ᱵᱩᱡᱷᱟᱹᱣᱟ, ᱚᱱᱟ ᱵᱩᱡᱷᱟᱹᱣᱟ᱾ ᱚᱱᱟ ᱥᱟᱶᱛᱮ ᱟᱭᱳ ᱦᱚᱲ ᱪᱷᱩᱴᱟᱹᱣ ᱟᱠᱟᱱᱟ, ᱵᱩᱡᱷᱟᱹᱣᱮᱫᱼᱟ᱾ ᱦᱮᱸ, तेरा पाई क्या लाया है बाप, तेरा पाई क्या गिफ्ट लाया है तेरा बाप दीपावली, एक्सक्यूज मी। क्या बात बोलता है, समझ में नहीं आ रहा है। ᱚᱱᱟ ᱥᱟᱶᱛᱮ ᱟᱡ ᱦᱚᱧ ᱠᱩᱞᱤ ᱛᱚᱨᱟᱭᱮᱭᱟ, ᱪᱮᱫ ᱵᱤᱱ ᱟᱹᱜᱩ ᱟᱠᱟᱫᱟ ᱵᱤᱴᱤ ᱞᱟᱹᱜᱤᱫ ᱛᱮ, ᱦᱮᱯᱤ ᱫᱤᱣᱟᱞᱤ ᱞᱟᱹᱜᱤᱫ? ᱦᱮᱯᱤ ᱫᱤᱣᱟᱞᱤ ᱞᱟᱹᱜᱤᱫ ᱛᱮ ᱪᱮᱫ ᱦᱚᱸ ᱵᱟᱹᱞᱤᱧ ᱟᱹᱜᱩ ᱟᱠᱟᱫᱟ, ᱢᱮ ᱜᱤᱫᱽᱨᱟᱹ ᱠᱚ ᱵᱟᱠᱚ ᱮᱱᱮᱡ ᱵᱟᱲᱟᱭᱟ᱾ ᱚ, ᱚᱱᱟ ᱪᱷᱚᱨ ᱪᱷᱚᱨ ᱪᱷᱚᱨᱟᱵᱚᱛᱤ, ᱪᱷᱚᱨᱟᱵᱚᱛᱤ ᱵᱤᱱ ᱥᱩᱱᱩᱢ ᱛᱚᱨᱟ᱾ ᱦᱳᱭ ᱛᱚ᱾ ᱟᱹᱰᱤ ᱡᱷᱟᱹᱞ ᱠᱷᱚᱱ ᱦᱮᱡ ᱟᱠᱟᱱᱟ, ᱠᱟᱡᱤᱯᱩᱨ ᱵᱟᱦᱨᱮ ᱠᱷᱚᱱ᱾ ᱦᱳᱭ ᱛᱚ᱾ ᱨᱩᱢ ᱫᱚ ᱱᱚᱣᱟ ᱟᱯᱮᱭᱟᱜ ᱯᱟᱹᱪᱨᱤ ᱥᱩᱨ ᱨᱮᱜᱮ᱾ ᱦᱳᱭ, ᱚᱱᱟ ᱥᱟᱶᱛᱮ ᱢᱟ ᱛᱚᱵᱮ ᱟᱢᱮᱨᱤᱠᱟ ᱟᱭᱳ ᱵᱟ, ᱵᱷᱤᱛᱤᱨ ᱥᱮᱫ ᱠᱷᱚᱱ ᱵᱟᱹᱭ ᱵᱟᱹᱭ ᱛᱮᱜᱮ ᱵᱚᱞᱚ ᱤᱫᱤ ᱢᱮ᱾ ᱫᱟᱜ ᱛᱮᱜᱮ᱾ ᱦᱳᱭ, ᱦᱳᱭ᱾ ᱟᱨ ᱚᱱᱟ ᱥᱟᱨ ᱨᱮ ᱟᱢ ᱫᱟᱜ ᱮᱢ ᱫᱩᱞ ᱠᱟᱜ, ᱥᱟᱨ ᱨᱮᱫᱚ ᱦᱟᱯᱲᱟᱢ ᱠᱚ ᱪᱚᱰᱚᱨ ᱵᱟᱲᱟ ᱟᱠᱚᱣᱟ᱾ ᱟᱯᱮ ᱵᱚᱰᱚ ᱢᱟ ᱚᱠᱟᱨᱮ ᱫᱚᱦᱚ ᱠᱟᱜ ᱡᱷᱚᱨ ᱡᱷᱚᱨ? ᱵᱚᱰᱚ ᱢᱟ ᱱᱚᱛᱮ ᱚᱠᱟᱨᱮ ᱡᱷᱚᱨ ᱡᱷᱚᱨᱤᱧ ᱫᱚᱦᱚ ᱠᱟᱜ? ᱵᱚᱰᱚ ᱢᱟ ᱡᱷᱚᱨ ᱡᱷᱚᱨᱟ ᱠᱟᱱᱟ ᱫᱚ᱾ ᱟᱹᱰᱤ ᱦᱚᱲ ᱞᱮᱠᱟ ᱵᱚᱱ ᱧᱮᱞ ᱪᱟᱵᱟ ᱠᱮᱫ ᱢᱮᱭᱟ ᱥᱮ ᱚᱠᱟ ᱞᱮᱠᱟ? ᱵᱟᱹᱵᱩ, ᱵᱟᱹᱵᱩ᱾ ᱤᱭᱟᱹ ᱫᱚ, ᱚᱠᱟᱨᱮ ᱵᱤᱱᱤ? ᱱᱚᱛᱮ ᱚᱰᱚᱠᱚᱜ ᱯᱮᱥᱮ ᱜᱤᱫᱽᱨᱟᱹ᱾ ᱦᱩᱰᱤᱧ ᱵᱤᱴᱤ ᱟᱨ ᱵᱟᱝ, ᱢᱟᱨᱟᱝ ᱵᱤᱴᱤ ᱟᱨ ᱦᱩᱰᱤᱧ ᱵᱟᱹᱵᱩ᱾ ᱚᱱᱟ ᱫᱚ ᱟᱢ ᱪᱟᱞᱟᱜ ᱜᱮᱭᱟ᱾ ᱦᱮᱸ, ᱢᱟ, ᱦᱮᱸ᱾ ᱟᱡ ᱵᱟᱭ, ᱦᱟᱹᱱᱤ ᱵᱟᱭ ᱞᱟᱜᱟᱣ ᱞᱮᱫᱟ, ᱠᱟᱸᱫᱽᱨᱟ ᱟᱭᱳ ᱵᱟᱭ ᱞᱟᱜᱟᱣ ᱞᱮᱫ ᱫᱚ᱾ ᱪᱟᱸᱫᱽᱨᱟ ᱟᱭᱳ ᱞᱟᱜᱟᱣ ᱢᱮ, ᱟᱨ ᱦᱟᱹᱱᱤ ᱵᱟᱹᱦᱩ ᱟᱨ ᱦᱟᱱᱮ ᱦᱟᱱᱛᱮ ᱨᱮ᱾ ᱟᱨ ᱢᱤᱫᱴᱟᱝ᱾ ᱟᱨ ᱢᱤᱫᱴᱤᱡ ᱤᱭᱟᱹ ᱞᱮᱠᱟᱱᱟᱜ ᱛᱟᱦᱮᱸ ᱠᱟᱱᱟ ᱪᱮ? ᱚᱱᱟ ᱫᱚ ᱪᱮᱫ ᱠᱟᱱᱟ? ᱚᱱᱮ ᱡᱮ ᱦᱟᱱᱟ ᱠᱟᱸᱫᱚ, ᱠᱟᱸᱫᱚ, ᱠᱟᱸᱫᱚ᱾ ᱞᱮ ᱵᱚᱛᱚᱨᱚᱜ᱾ ᱦᱮᱯᱤ ᱫᱤᱣᱟᱞᱤ, ᱦᱮᱯᱤ ᱫᱤᱣᱟᱞᱤ᱾ ᱪᱮᱫ ᱠᱚᱢ ᱮᱢᱟᱹᱧ ᱠᱟᱱᱟ ᱤᱧ ᱫᱚ? ᱡᱚᱛᱚ ᱦᱚᱲ ᱵᱚᱱ ᱟᱫᱟᱨ ᱞᱮᱫ ᱪᱮ ᱵᱟᱝᱟ? ᱟᱫᱚ ᱟᱡ ᱢᱤᱫᱴᱤᱡ ᱥᱟᱵ ᱟᱢ᱾ ᱦᱮᱯᱤ ᱫᱤᱣᱟᱞᱤ, ᱦᱮᱯᱤ ᱫᱤᱣᱟᱞᱤ, ᱦᱮᱯᱤ ᱫᱤᱣᱟᱞᱤ᱾ ᱱᱚᱜᱼᱚ ᱱᱚᱝᱠᱟ ᱦᱟᱹᱱᱠᱩᱣᱟᱜ ᱦᱟᱱᱮ ᱤᱭᱟᱹ, ᱞᱮᱸᱰᱚᱝ ᱤᱭᱟᱹ᱾ ᱦᱮᱸ? ᱢᱟ, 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 ᱢᱟ᱾ ᱪᱮᱫ ᱚᱱᱟ ᱟᱨᱟᱜ ᱜᱮ? ᱟᱞᱮ ᱥᱚᱵ ᱫᱤᱱ ᱠᱟᱱ ᱛᱟᱵᱚᱱᱟ ᱥᱮ? ᱦᱮᱸ᱾ ᱦᱮᱸ᱾ ᱪᱟᱵᱟᱭᱮᱱᱟ᱾ ᱰᱟᱭᱵᱚᱨ ᱵᱟᱹᱵᱩ ᱠᱷᱟᱹᱞᱤ ᱵᱩᱥ ᱵᱩᱥ ᱪᱟᱵᱟ᱾ ᱵᱩᱥ ᱵᱩᱥ ᱪᱟᱵᱟᱭᱮᱱᱟ᱾ ᱠᱟᱸᱫᱽᱨᱟ ᱟᱭᱳ ᱛᱟᱹᱠᱤᱱ ᱟᱹᱰᱤ ᱯᱩᱨᱟᱹ ᱡᱳᱨᱥᱳᱨ ᱪᱟᱹᱞᱩᱜ ᱠᱟᱱᱟ᱾ ᱱᱤᱛᱚᱜ ᱫᱚ ᱯᱩᱨᱟᱹ ᱠᱤᱱ ᱠᱷᱟᱹᱞᱤ ᱠᱤᱱ, ᱯᱩᱨᱟᱹ ᱠᱤᱱ ᱞᱤᱠᱤ ᱞᱤᱠᱤ ᱨᱮ ᱫᱚ ᱠᱟᱸᱫᱽᱨᱟ ᱟᱭᱳ ᱛᱟᱹᱠᱤᱱ ᱢᱟ ᱠᱷᱟᱹᱞᱤ᱾ ᱦᱳᱭ, ᱯᱩᱨᱟᱹ ᱞᱤᱠᱤ ᱞᱤᱠᱤ ᱪᱟᱹᱞᱩ᱾ ᱟᱨ ᱟᱢᱮᱨᱤᱠᱟ ᱟᱭᱳ, ᱟᱢᱮᱨᱤᱠᱟ ᱟᱭᱳ ᱛᱟᱹᱠᱤᱱ ᱯᱩᱨᱟᱹ ᱠᱤᱱ ᱡᱳᱨᱥᱳᱨ ᱠᱤᱱ ᱪᱟᱹᱞᱩ ᱟᱠᱟᱱᱟ᱾ ᱪᱟᱹᱞᱩ ᱟᱠᱟᱱᱟ ᱯᱩᱨᱟᱹ᱾ ᱪᱟᱹᱞᱩ ᱟᱠᱟᱱ ᱛᱟᱹᱠᱤᱱᱟ᱾ ᱦᱮᱸ᱾ ᱟᱨ ᱦᱟᱹᱱᱤ ᱟᱵᱚ ᱩᱱᱤ ᱵᱟᱥᱩᱫᱟᱹ ᱵᱟᱹᱦᱩ ᱯᱩᱨᱟᱹ ᱱᱤᱛᱚᱜ ᱱᱟᱦᱟᱜ ᱥᱟᱞᱜᱟᱣ ᱟᱠᱟᱱ ᱛᱟᱭᱟ᱾ ᱚᱱᱟ ᱥᱟᱶᱛᱮ ᱟᱭᱩ ᱜᱚ, ᱟᱭᱩ ᱜᱚ᱾ ᱵᱮᱥ ᱞᱮᱠᱟᱛᱮ ᱚᱱᱟ ᱟᱭᱩ ᱠᱚᱨᱮ ᱜᱚ ᱯᱮ ᱞᱮᱵᱮᱫᱟ᱾ ᱟᱫᱚ ᱨᱟᱦᱟ ᱨᱮ ᱟᱹᱵᱤᱱ ᱫᱚ ᱟᱹᱰᱤ ᱡᱳᱨ ᱵᱤᱱ ᱮᱱᱮᱡ ᱛᱟᱹᱵᱤᱱ ᱫᱚ᱾ ᱢᱮᱱᱟᱜ ᱜᱮᱭᱟ ᱱᱚᱣᱟ ᱫᱚ᱾ ᱢᱮᱱᱟᱜ ᱜᱮᱭᱟ, ᱚᱱᱟ ᱤᱭᱟᱹ ᱦᱮᱱᱟᱜ ᱟᱠᱟᱫᱟ᱾ ᱩᱱᱟᱹᱜ ᱥᱚᱠᱛᱚ, ᱩᱱᱟᱹᱜ ᱥᱚᱠᱛᱚ᱾ ᱡᱚᱡᱚ ᱫᱟᱨᱮ ᱨᱮ ᱡᱚᱡᱚ ᱡᱚᱭᱮᱱ ᱞᱟᱯᱟᱝ ᱰᱟᱹᱨ ᱨᱮ᱾ ᱡᱚᱡᱚ ᱠᱚᱢ ᱡᱚ ᱦᱚᱪᱚᱭᱮᱭᱟ᱾ ᱠᱮᱱᱰᱮᱞ ᱢᱟ ᱵᱟᱢ ᱤᱫᱤ ᱞᱮᱫ ᱫᱚ? ᱦᱳᱭ᱾ ᱥᱟᱵ ᱠᱟᱜ ᱢᱮ ᱤᱱᱠᱟᱹ ᱜᱮ᱾ ᱚᱯᱟ, ᱥᱮᱱᱚᱜ ᱱᱟᱦᱟᱜ ᱫᱚ, ᱥᱮᱱ ᱜᱮ ᱥᱩᱠᱩᱢ, ᱠᱟᱡᱤ ᱠᱩᱛᱤᱨᱟ, ᱦᱟᱯᱤ ᱫᱤᱣᱟᱞᱤ᱾ ᱧᱮᱞ ᱠᱮᱫᱟᱢ, ᱡᱩᱞᱩᱱᱟ ᱪᱤᱠᱟ ᱡᱩᱞᱩᱱᱟ? ᱡᱩᱞ ᱠᱚ ᱤᱬᱤᱡᱚᱜᱼᱟ, ᱚᱸᱰᱮ ᱜᱮ ᱯᱟᱣᱟᱨ ᱪᱟᱵᱟ ᱞᱮᱱᱠᱷᱟᱱ ᱤᱬᱤᱡᱚᱜᱼᱟ᱾ ᱟᱫᱚ ᱚᱱᱟ ᱥᱟᱶᱛᱮ ᱟᱫᱚ ᱱᱤᱛᱚᱜ ᱵᱚᱨᱛᱚᱢᱟᱱ ᱢᱟᱰᱟᱢ ᱪᱮᱫ ᱠᱚ ᱵᱮᱱᱟᱣ ᱵᱟᱲᱟ ᱟᱠᱟᱫ, ᱚᱱᱟ ᱥᱟᱶᱛᱮ ᱟᱨ ᱞᱤᱯᱤᱥᱴᱤᱠ ᱨᱮ ᱵᱟᱹᱱᱩᱜ ᱜᱟᱥᱟᱣ ᱡᱚᱝᱟᱜ᱾ ᱢᱟᱱᱮ ᱟᱨᱟᱜ ᱜᱮ ᱧᱮᱞ ᱫᱚᱨᱠᱟᱨ, ᱵᱩᱡᱷᱟᱹᱣ᱾ ᱚᱱᱮ ᱚᱱᱠᱟ ᱠᱟᱛᱷᱟ ᱟᱹᱵᱤᱱ ᱵᱤᱱ ᱞᱟᱹᱭ ᱠᱮᱜᱼᱟ, ᱚᱱᱟ ᱥᱟᱶᱛᱮ ᱟᱹᱞᱤᱧ ᱦᱚᱸ ᱠᱩᱥᱤ᱾ ᱱᱩᱠᱤᱱ ᱥᱟᱞᱟᱜ ᱵᱤᱱ ᱨᱚᱯᱚᱲᱟ, ᱟᱨ ᱱᱩᱠᱤᱱ ᱥᱟᱞᱟᱜ ᱪᱮᱫ ᱞᱤᱧ ᱨᱚᱯᱚᱲᱟ? ᱱᱩᱠᱤᱱ ᱟᱹᱵᱤᱱ ᱥᱟᱞᱟᱜ ᱵᱟᱹᱧ ᱨᱚᱯᱚᱲᱟ᱾ ᱱᱩᱠᱤᱱ ᱦᱟᱲᱟᱢ ᱵᱩᱲᱦᱤ ᱛᱟᱦᱮᱸ ᱯᱩᱨᱟᱹ ᱥᱚᱦᱨᱟᱭ ᱨᱮ, ᱟᱞᱮ ᱢᱟ ᱟᱹᱰᱤ ᱥᱟᱺᱜᱤᱧ ᱠᱷᱚᱱ ᱞᱮ ᱦᱮᱡ ᱟᱠᱟᱱᱟ ᱥᱮ᱾ ᱴᱚᱞᱟ ᱥᱩᱨ ᱜᱮᱭᱟ, ᱠᱩᱰᱟᱹᱢ ᱫᱷᱟᱨᱮ ᱜᱮ ᱛᱟᱞᱮ᱾ ᱚᱱᱟ ᱥᱟᱶᱛᱮ ᱦᱮᱡ ᱧᱚᱜ ᱠᱟᱱᱟᱞᱤᱧ ᱥᱮ᱾ ᱪᱮᱫ ᱠᱚᱵᱤᱱ ᱵᱮᱵᱚᱥᱛᱷᱟ? ᱥᱚᱦᱨᱟᱭ ᱯᱚᱨᱚᱵᱽ ᱠᱟᱱᱟ, ᱚᱱᱟ ᱥᱟᱶᱛᱮ ᱚᱠᱟ ᱞᱮᱠᱟ ᱵᱚᱱ ᱠᱟᱹᱴᱤᱡ ᱦᱟᱯᱲᱟᱢ ᱠᱚ ᱤᱭᱟᱹ ᱠᱚᱵᱚᱱ ᱮᱢ ᱵᱟᱲᱟ ᱧᱚᱜ ᱟᱠᱚᱣᱟ, ᱚᱱᱟ ᱥᱟᱶᱛᱮ ᱟᱨ ᱧᱩ ᱡᱚᱢ ᱵᱟᱲᱟ ᱧᱚᱜᱟ, ᱞᱟᱡ ᱠᱟᱴᱟ ᱞᱮᱴᱚ ᱠᱚ᱾ ᱚᱱᱠᱟ ᱢᱟ ᱛᱮᱦᱮᱧ ᱢᱟ ᱥᱚᱦᱨᱟᱭ ᱯᱚᱨᱚᱵᱽ ᱯᱤᱴᱷᱟᱹ ᱞᱮᱴᱚ ᱠᱚᱢᱟ ᱚᱱᱠᱟ ᱦᱚᱸ ᱠᱷᱩᱵ ᱵᱟᱝ ᱦᱩᱭᱩᱜ ᱨᱮᱦᱚᱸ ᱛᱚ᱾ ᱦᱳᱭ᱾ ᱚᱱᱟ ᱫᱚ ᱡᱟᱦᱟᱸ ᱚᱲᱟᱜ ᱨᱮ ᱢᱮᱱᱟᱜ, ᱠᱟᱹᱡᱩ ᱯᱷᱤᱞ ᱵᱟᱜᱟᱱ, ᱠᱟᱹᱡᱩ ᱯᱷᱤᱞ ᱵᱟᱜᱟᱱ ᱨᱮ ᱢᱮᱱᱟᱜᱼᱟ᱾ ᱦᱳᱭ᱾ ᱦᱳᱭ, ᱦᱳᱭ᱾ ᱚᱱᱟ ᱥᱟᱶᱛᱮ ᱢᱟᱰᱟᱢ ᱦᱚᱸ ᱟᱹᱰᱤ ᱨᱟᱹᱥᱠᱟᱹ ᱨᱮ ᱢᱮᱱᱟᱭᱟ, ᱟᱹᱵᱤᱱ ᱦᱚᱸ ᱨᱟᱹᱥᱠᱟᱹ ᱨᱮ, ᱜᱤᱫᱽᱨᱟᱹ ᱯᱤᱫᱽᱨᱟᱹ ᱦᱚᱸ᱾ ᱵᱟᱹᱵᱩ ᱥᱚᱢᱨᱟᱭ, ᱜᱳᱯᱟᱞᱯᱩᱨ ᱟᱹᱛᱩ ᱫᱚ᱾ ᱛᱤᱥ ᱵᱤᱱ ᱦᱮᱡ ᱮᱱᱟ ᱵᱟᱹᱵᱩ? ᱦᱮᱡ ᱟᱠᱟᱱᱟᱞᱤᱧ ᱢᱟᱱᱮ ᱥᱟᱠᱨᱟᱛ ᱢᱟᱲᱟᱝ ᱠᱷᱚᱱ᱾ ᱟᱹᱰᱤ ᱦᱟᱲᱟᱢ ᱦᱚᱲ ᱜᱮᱭᱟᱞᱤᱧ᱾ ᱦᱟᱲᱟᱢ ᱦᱚᱲ ᱫᱷᱟᱨᱟ ᱜᱮᱭᱟᱞᱤᱧ ᱥᱮ᱾ ᱤᱱᱟᱹᱜ ᱠᱷᱟᱱ ᱫᱚ ᱰᱟᱢᱟ ᱰᱩᱞᱩᱜ ᱠᱟᱱ ᱛᱟᱹᱞᱤᱧᱟ, ᱵᱩᱡᱷᱟᱹᱣᱮᱫᱼᱟ᱾ ᱥᱚᱦᱨᱟᱭ ᱞᱮᱠᱟᱱ ᱫᱤᱱ ᱨᱮ ᱮᱴᱟᱜ ᱨᱮ ᱡᱩᱞ ᱠᱷᱟᱱ ᱫᱚ ᱧᱩᱞ ᱦᱚᱸ ᱧᱩᱞᱩᱜᱼᱟ᱾ ᱦᱳᱭ, ᱦᱟᱱᱮ, ᱩᱱᱤ ᱡᱷᱤ ᱠᱟᱱᱟᱭ, ᱡᱷᱤ᱾